ᱯᱟᱹᱦᱤᱞ ᱠᱚᱢᱮᱱᱴ ᱦᱚᱛᱮ ᱛᱮᱯᱮ ᱧᱮᱞ ᱫᱟᱲᱮᱭᱟᱜ ᱠᱟᱱ ᱜᱮᱭᱟ ᱡᱮ ᱠᱚᱢᱮᱱᱴ ᱠᱟᱜᱼᱟᱭ ᱥᱩᱨᱤᱭᱟ ᱦᱮᱢᱵᱨᱚᱢ᱾ ᱥᱩᱨᱤᱭᱟ ᱦᱮᱢᱵᱨᱚᱢᱮ ᱢᱮᱱᱮᱫ ᱠᱟᱱᱟ ᱰᱟᱹᱝᱨᱤ ᱰᱮᱠᱮ᱾ ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱚᱱᱤᱞ ᱠᱚᱠᱞᱚᱣᱟᱜ, ᱚᱱᱤᱞ ᱢᱟᱛᱟᱞᱟᱜ ᱠᱚᱢᱮᱱᱴ ᱵᱚᱠᱥ ᱵᱚᱱ ᱯᱟᱲᱦᱟᱣᱟ᱾ ᱟᱨ ᱟᱯᱮ ᱚᱠᱟ ᱞᱮᱠᱟ ᱚᱱᱤᱞ ᱠᱚᱠᱞᱚ ᱯᱮ ᱢᱟᱨ ᱟᱠᱟᱫᱮᱭᱟ, ᱚᱠᱟ ᱞᱮᱠᱟ ᱵᱚᱥᱟᱱ ᱯᱮ ᱮᱢᱟᱣ ᱠᱟᱣᱫᱮᱭᱟ, ᱥᱟᱱᱟᱢ ᱠᱤᱪᱷᱩ ᱚᱱᱟ ᱵᱷᱤᱰᱤᱭᱳ ᱨᱮ ᱯᱟᱲᱦᱟᱣ ᱠᱟᱛᱮ, ᱟᱸᱡᱚᱢ ᱠᱟᱛᱮ ᱤᱧ ᱵᱩᱡᱷᱟᱹᱣ ᱦᱚᱪᱚ ᱯᱮᱭᱟ ᱡᱮ ᱚᱠᱚᱭ ᱚᱠᱟ ᱞᱮᱠᱟ ᱵᱷᱟᱵᱽ ᱛᱮ, ᱚᱠᱟ ᱞᱮᱠᱟ ᱴᱟᱭᱤᱯ ᱛᱮ ᱚᱱᱤᱞ ᱢᱟᱛᱟᱞ ᱯᱮ ᱢᱟᱨᱟᱣ ᱟᱠᱟᱫᱮᱭᱟ᱾ ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮᱛᱮ ᱟᱯᱮᱧ ᱵᱟᱲᱟᱭ ᱦᱚᱪᱚ ᱯᱮᱭᱟ᱾ ᱛᱚ ᱚᱱᱟᱛᱤᱧ ᱢᱮᱱᱫᱟ, ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ᱾ ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱤᱧᱟᱹᱜ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱮᱦᱚᱵ ᱢᱟᱲᱟᱝ ᱨᱮᱧ ᱞᱟᱹᱭᱟᱫ ᱯᱮᱭᱟ, ᱡᱟᱦᱟᱸ ᱞᱮᱠᱟ ᱟᱵᱚ ᱛᱤᱦᱤᱧ ᱚᱱᱤᱞ ᱠᱚᱠᱞᱚ, ᱚᱱᱤᱞ ᱢᱟᱛᱟᱞᱟᱜ ᱡᱟᱦᱟᱸ ᱠᱚᱢᱮᱱᱴ ᱵᱚᱠᱥ ᱠᱟᱱᱟ, ᱡᱮ ᱟᱯᱮ ᱚᱠᱟ ᱞᱮᱠᱟ ᱴᱟᱭᱤᱯ ᱛᱮ, ᱚᱠᱟ ᱞᱮᱠᱟ ᱵᱷᱟᱵᱽ ᱛᱮ ᱩᱱᱤ ᱯᱮ ᱢᱟᱨ ᱟᱠᱟᱫᱮᱭᱟ, ᱚᱠᱟ ᱞᱮᱠᱟ ᱥᱤᱥᱴᱮᱢ ᱛᱮ ᱩᱱᱤ ᱪᱟᱜᱟᱲ ᱟᱠᱟᱱ ᱛᱟᱭᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮᱛᱮ ᱟᱯᱮ ᱯᱮ ᱵᱩᱡᱷᱟᱹᱣ ᱧᱟᱢ ᱫᱟᱲᱮᱭᱟᱜᱼᱟ ᱟᱨ ᱯᱮ ᱵᱟᱲᱟᱭ ᱧᱟᱢ ᱫᱟᱲᱮᱭᱟᱜᱼᱟ᱾ ᱠᱟᱨᱚᱱ ᱪᱮᱫᱟᱜ ᱥᱮ ᱤᱧ ᱞᱟᱦᱟ ᱵᱷᱤᱰᱤᱭᱳ ᱠᱚᱨᱮᱧ ᱞᱟᱹᱭᱟᱫ ᱯᱮ ᱛᱟᱦᱮᱱ ᱜᱮᱭᱟ ᱡᱮ ᱵᱚᱞᱮ ᱠᱷᱟᱹᱞᱤ ᱤᱧ ᱢᱚᱛᱚᱡ ᱫᱚ ᱵᱟᱹᱧ ᱢᱟᱨᱮᱭᱟ, ᱟᱯᱮ ᱦᱚᱸ ᱥᱟᱶᱛᱮᱧ ᱢᱟᱨ ᱦᱚᱪᱚ ᱯᱮᱭᱟ᱾ ᱟᱨ ᱚᱠᱟ ᱞᱮᱠᱟ ᱯᱮ ᱢᱟᱨᱟᱣ ᱠᱟᱫᱮᱭᱟ, ᱚᱠᱟ ᱞᱮᱠᱟ ᱯᱮ ᱪᱟᱜᱟᱲ ᱠᱟᱜ ᱛᱟᱭᱟ, ᱛᱤᱦᱤᱧ ᱱᱚᱣᱟ ᱠᱚᱢᱮᱱᱴ ᱨᱮᱱᱟᱜ ᱡᱟᱦᱟᱸ ᱠᱚᱢᱮᱱᱴ ᱵᱚᱠᱥ ᱠᱟᱱᱟ, ᱚᱱᱟ ᱨᱮ ᱵᱚᱞᱚ ᱠᱟᱛᱮ ᱯᱟᱲᱦᱟᱣ ᱟᱵᱚᱱ, ᱟᱸᱡᱚᱢ ᱟᱵᱚᱱ, ᱟᱨ ᱚᱠᱟ ᱞᱮᱠᱟ ᱵᱷᱟᱵᱽᱛᱮ ᱪᱟᱜᱟᱲ ᱠᱟᱱ ᱛᱟᱭᱟ, ᱛᱤᱱᱟᱹᱜ ᱢᱟᱨᱟᱝ ᱪᱟᱜᱟᱲ ᱠᱟᱱ ᱛᱟᱭᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱢᱟᱲᱟᱝ ᱨᱮ ᱠᱚᱢᱮᱱᱴ ᱵᱚᱠᱥ ᱵᱚᱱ ᱪᱟᱞᱟᱣ ᱞᱮᱱ ᱜᱮ ᱟᱨ ᱵᱚᱱ ᱧᱮᱞ ᱠᱟᱜ ᱞᱮᱜᱮ ᱡᱮ ᱵᱚᱞᱮ ᱚᱠᱟ ᱞᱮᱠᱟ ᱵᱷᱟᱵᱽᱛᱮ ᱟᱯᱮ ᱩᱱᱤ ᱮᱠᱥᱮᱱ ᱯᱮ ᱮᱢᱟᱣ ᱠᱟᱫᱮᱭᱟ ᱟᱨ ᱛᱤᱱᱟᱹᱜ ᱞᱟᱹᱴᱩ ᱞᱟᱹᱴᱩ ᱪᱟᱜᱟᱲ ᱠᱟᱱ ᱛᱟᱭᱟ᱾ ᱪᱚᱞᱚ ᱛᱟᱦᱞᱮ ᱠᱚᱢᱮᱱᱴ ᱵᱚᱠᱥ ᱨᱮᱵᱚᱱ ᱪᱟᱞᱟᱣ ᱞᱮᱱ ᱜᱮ᱾ ᱜᱟᱛᱮ ᱠᱚ, ᱯᱟᱹᱦᱤᱞ ᱠᱚᱢᱮᱱᱴ ᱦᱚᱛᱮ ᱛᱮᱯᱮ ᱧᱮᱞ ᱫᱟᱲᱮᱭᱟᱜ ᱠᱟᱱ ᱜᱮᱭᱟ ᱡᱮ ᱠᱚᱢᱮᱱᱴ ᱠᱟᱜᱼᱟᱭ ᱥᱩᱨᱤᱭᱟ ᱦᱮᱢᱵᱨᱚᱢ᱾ ᱥᱩᱨᱤᱭᱟ ᱦᱮᱢᱵᱨᱚᱢᱮ ᱢᱮᱱᱮᱫ ᱠᱟᱱᱟ ᱰᱟᱹᱝᱨᱤ ᱰᱮᱠᱮ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱡᱮ ᱠᱚᱢᱮᱱᱴ ᱠᱟᱜᱼᱟᱭ ᱨᱟᱢᱪᱚᱸᱫᱽᱨᱚ ᱦᱟᱸᱥᱫᱟ᱾ ᱩᱱᱤ ᱢᱮᱱᱫᱟ, "ᱥᱟᱱᱛᱟᱞ ᱫᱚ ᱥᱟᱹᱨᱤ ᱠᱟᱛᱷᱟ ᱫᱚ ᱟᱞᱚᱢ ᱞᱟᱹᱭ ᱟᱠᱚᱣᱟ, ᱟᱹᱰᱤ ᱡᱳᱨ ᱦᱟᱹᱥᱩ ᱠᱚᱣᱟ᱾" ᱚᱱᱟ ᱢᱚᱫᱽᱫᱷᱮ ᱨᱮ ᱚᱱᱤᱞ ᱢᱟᱛᱟᱞᱮ ᱨᱤᱯᱞᱟᱭ ᱮᱢ ᱠᱟᱜᱼᱟ, ᱧᱮᱞᱟᱵᱚᱱ᱾ ᱚᱱᱟ ᱢᱚᱫᱽᱫᱷᱮ ᱨᱮ ᱨᱤᱯᱞᱟᱭ ᱮᱢ ᱠᱟᱜᱼᱟ ᱡᱮ ᱵᱚᱞᱮ ᱥᱟᱨᱦᱟᱣ ᱜᱮ, ᱢᱟᱱᱮ ᱩᱱᱤ ᱥᱟᱨᱦᱟᱣᱮ ᱪᱟᱞ ᱟᱫᱮᱭᱟ᱾ ᱪᱚᱞᱚ ᱠᱳᱭ ᱵᱟᱛ ᱵᱟᱝ ᱠᱟᱱᱟ, ᱥᱟᱨᱦᱟᱣᱮ ᱪᱟᱞ ᱟᱫᱮᱭᱟ, ᱱᱟᱯᱟᱭ ᱠᱟᱛᱷᱟ ᱠᱟᱱᱟ᱾ ᱟᱨᱚ ᱢᱤᱫ ᱦᱚᱲ ᱚᱱᱟ ᱦᱚᱛᱮ ᱛᱮᱜᱮ ᱨᱤᱯᱞᱟᱭ ᱮᱢ ᱠᱟᱜᱼᱟ, ᱧᱩᱛᱩᱢ ᱠᱟᱱ ᱛᱟᱭᱟ ᱥᱟᱨᱡᱚᱢ ᱢᱟᱨᱰᱤ᱾ ᱴᱷᱤᱠ ᱜᱮᱭᱟ, ᱥᱟᱨᱡᱚᱢ ᱢᱟᱨᱰᱤ ᱢᱮᱱᱮᱫ ᱠᱟᱱᱟ, ᱱᱚᱣᱟ ᱫᱚ ᱥᱟᱹᱨᱤ ᱠᱟᱛᱷᱟ ᱠᱟᱱᱟ ᱡᱮ ᱦᱚᱲ ᱥᱟᱠᱥᱮᱥ ᱧᱮᱞᱛᱮ ᱱᱤᱡᱚᱨᱟᱜ ᱥᱟᱠᱮ ᱡᱩᱞᱩᱜᱼᱟ᱾ ᱴᱷᱤᱠ ᱜᱮᱭᱟ, ᱨᱚᱥᱤᱠ ᱦᱮᱢᱵᱨᱚᱢᱮ ᱠᱚᱢᱮᱱᱴ ᱠᱟᱜᱼᱟ, ᱨᱚᱥᱤᱠ ᱦᱮᱢᱵᱨᱚᱢᱮ ᱠᱚᱢᱮᱱᱴ ᱠᱟᱜᱼᱟ, "ᱟᱢ ᱫᱚ ᱫᱟᱞ ᱵᱟᱹᱠᱤ ᱢᱮᱱᱟᱢᱟ᱾" ᱴᱷᱤᱠ ᱜᱮᱭᱟ, ᱤᱱᱟᱹ ᱯᱚᱨᱮ ᱯᱷᱩᱞᱪᱟᱸᱫᱽ ᱵᱮᱥᱨᱟᱭ ᱠᱚᱢᱮᱱᱴ ᱠᱟᱜᱼᱟ, ᱟᱢᱟᱜ ᱠᱟᱹᱢᱤ ᱫᱚ ᱥᱩᱫᱷᱩ ᱵᱤᱨᱳᱫᱷ, ᱴᱷᱤᱠ ᱜᱮᱭᱟ᱾ ᱯᱷᱩᱞᱪᱟᱸᱫᱽ ᱵᱮᱥᱨᱟᱭ ᱚᱱᱠᱟᱭ ᱠᱟᱱᱟ, ᱟᱢᱟᱜ ᱠᱟᱹᱢᱤ ᱫᱚ ᱠᱷᱟᱹᱞᱤ ᱵᱤᱨᱳᱫᱷ ᱜᱮ, ᱴᱷᱤᱠ ᱜᱮᱭᱟ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜ ᱠᱟᱱ ᱜᱮᱭᱟ, ᱚᱱᱟ ᱪᱮᱛᱟᱱ ᱨᱮ ᱠᱚᱢᱮᱱᱴ ᱠᱟᱜᱼᱟᱭ ᱨᱟᱞᱟ ᱨᱤᱢᱤᱞ ᱯᱨᱚᱰᱟᱠᱥᱚᱱ, ᱴᱷᱤᱠ ᱜᱮᱭᱟ᱾ ᱩᱱᱤ ᱢᱮᱱᱮᱫ ᱠᱟᱱᱟ, ᱟᱨ ᱟᱢ ᱠᱚᱠᱞᱚ ᱰᱮᱠᱮ ᱫᱚ ᱢᱮᱱᱟᱢ ᱜᱮᱭᱟ, ᱵᱟᱢ ᱞᱚᱦᱚᱢ ᱟᱠᱟᱱᱟ? ᱩᱱᱤ ᱨᱟᱦᱞᱟ ᱨᱤᱢᱤᱞ ᱯᱨᱚᱰᱟᱠᱥᱚᱱ ᱮ ᱢᱮᱱ ᱦᱚᱪᱚᱭᱮᱫ ᱠᱟᱱᱟ, ᱴᱷᱤᱠ ᱜᱮᱭᱟ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱥᱚᱨᱵᱮᱥᱣᱚᱨ ᱠᱤᱥᱠᱩ, ᱴᱷᱤᱠ ᱜᱮᱭᱟ, ᱥᱚᱨᱵᱮᱥᱣᱚᱨ ᱠᱤᱥᱠᱩ, ᱱᱩᱭ ᱫᱚ ᱯᱟᱜᱽᱞᱟ ᱠᱩᱲᱤ ᱪᱩ, ᱴᱷᱤᱠ ᱜᱮᱭᱟ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱥᱩᱱᱫᱚᱨᱤ ᱢᱟᱨᱰᱤ, ᱴᱷᱤᱠ ᱜᱮᱭᱟ, ᱥᱩᱱᱫᱚᱨᱤ ᱢᱟᱨᱰᱤ ᱢᱮᱱ ᱦᱚᱪᱚᱭᱮᱫ ᱠᱟᱱᱟ, ᱟᱢ ᱫᱚ ᱢᱟᱹᱱᱢᱤ ᱫᱚᱢ ᱵᱟᱝ, ᱫᱟᱹᱱᱢᱤ ᱠᱟᱱᱟᱢ, ᱴᱷᱤᱠ ᱜᱮᱭᱟ᱾ ᱩᱱᱤ ᱢᱟᱛᱟᱞ ᱠᱚ ᱢᱮᱛᱟᱭ ᱠᱟᱱᱟ, ᱚᱱᱤᱞ ᱢᱟᱛᱟᱞ, ᱴᱷᱤᱠ ᱜᱮᱭᱟ᱾ ᱚᱱᱟ ᱪᱮᱛᱟᱱ ᱨᱮ ᱦᱟᱸᱥᱫᱟ ᱵᱟᱹᱵᱩᱭ ᱠᱚᱢᱮᱱᱴ ᱠᱟᱜᱼᱟ, ᱢᱟᱞᱚᱛᱤ ᱞᱮᱠᱟ ᱯᱟᱲᱦᱟᱣ ᱠᱚᱢ ᱟᱢ, ᱩᱱᱱᱚᱛᱤ ᱫᱚ ᱛᱤᱥ ᱦᱚᱸ ᱵᱟᱝ ᱦᱩᱭᱩᱜ ᱛᱟᱢᱟ, ᱠᱟᱨᱚᱱ ᱦᱤᱝᱥᱟᱹ ᱥᱩᱭᱟᱹ ᱛᱟᱢ ᱯᱮᱨᱮᱡ ᱟᱠᱟᱱᱟ᱾ ᱱᱩᱭ ᱢᱮᱱᱫᱟ, ᱦᱟᱸᱥᱫᱟ ᱵᱟᱹᱵᱩᱭ ᱢᱮᱱ ᱦᱚᱪᱚᱭᱮᱫᱟ, ᱴᱷᱤᱠ ᱜᱮᱭᱟ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱟᱥᱟᱢ ᱠᱷᱚᱵᱚᱨ, ᱟᱥᱟᱢ ᱠᱷᱚᱵᱚᱨᱮ ᱠᱚᱢᱮᱱᱴ ᱠᱟᱜᱼᱟ, ᱢᱮᱱᱫᱟᱭ ᱡᱮ ᱵᱚᱞᱮ ᱟᱢᱟᱜ ᱫᱚ ᱥᱟᱹᱨᱤᱜᱮ ᱫᱤᱢᱟᱜᱽ ᱵᱟᱹᱱᱩᱜ ᱛᱟᱢᱟ, ᱴᱷᱤᱠ ᱜᱮᱭᱟ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱵᱟᱨᱚ ᱡᱟᱞᱟ, ᱵᱟᱨᱚ ᱡᱟᱞᱟᱭ ᱠᱚᱢᱮᱱᱴ ᱠᱟᱜᱼᱟ᱾ ᱵᱟᱨᱚ ᱡᱟᱞᱟᱭ ᱢᱮᱱ ᱦᱚᱪᱚᱭᱮᱫ ᱠᱟᱱᱟ, ᱟᱢ ᱫᱚ ᱠᱤ ᱰᱮᱠᱮ ᱦᱟᱹᱥᱩᱭᱮᱫ ᱢᱮᱭᱟ? ᱚᱱᱟ ᱪᱮᱛᱟᱱ ᱨᱮ ᱫᱷᱟᱹᱱᱤᱨᱟᱢ ᱦᱮᱢᱵᱨᱚᱢ ᱚᱯᱷᱤᱥᱤᱭᱟᱞ ᱢᱮᱱᱮᱫ ᱠᱟᱱᱟ, ᱦᱚᱲ ᱜᱩᱨᱤᱡ ᱛᱮᱫᱚ ᱛᱚᱥᱟ ᱚᱨᱟᱣ ᱫᱩᱣᱟᱹᱨ ᱜᱮᱡ ᱜᱩᱨᱤᱡ ᱵᱟᱭ ᱥᱟᱫᱚᱜᱼᱟ, ᱩᱱᱟᱹᱜ ᱮᱢ ᱵᱩᱡᱽ ᱞᱮᱠᱷᱟᱱ, ᱴᱷᱤᱠ ᱜᱮᱭᱟ᱾ ᱛᱚ ᱪᱚᱞᱚ ᱞᱟᱦᱟ ᱥᱮᱫ ᱵᱚᱱ ᱪᱟᱞᱟᱣ ᱞᱮᱱ ᱜᱮ᱾ ᱴᱷᱤᱠ ᱜᱮᱭᱟ, ᱚᱱᱟ ᱪᱮᱛᱟᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱡᱮ ᱵᱚᱞᱮ ᱵᱟᱦᱟ ᱢᱟᱹᱞᱤ ᱠᱚᱢᱮᱱᱴ ᱠᱟᱜᱼᱟ ᱡᱮ ᱵᱚᱞᱮ ᱦᱤᱭᱟᱹ ᱥᱩᱭᱟᱹ ᱨᱮᱱᱟᱜ ᱠᱟᱨᱚᱱ ᱫᱚ ᱪᱮᱫᱟᱜ ᱜᱚᱢᱠᱮ? ᱩᱱᱤ ᱯᱨᱚᱥᱱᱚᱭ ᱫᱚᱦᱚ ᱟᱠᱟᱫᱼᱟ᱾ ᱤᱱᱟᱹ ᱪᱮᱛᱟᱱ ᱨᱮ ᱮᱠᱴᱤᱵᱷ ᱵᱟᱯᱩ ᱠᱚᱢᱮᱱᱴ ᱠᱟᱜᱼᱟᱭ, ᱞᱚᱡᱽ ᱠᱚᱞᱟ, ᱴᱷᱤᱠ ᱜᱮᱭᱟ᱾ ᱤᱱᱟᱹ ᱪᱮᱛᱟᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱡᱮ ᱵᱚᱞᱮ, ᱱᱟᱱᱤ ᱪᱟᱸᱫᱽ, ᱟᱢ ᱫᱚᱭᱟ ᱵᱤᱫᱷᱩᱣᱟᱹ ᱦᱚᱯᱚᱱ ᱠᱟᱱᱟᱢ, ᱩᱱᱤ ᱢᱮᱱᱫᱟ, ᱱᱟᱱᱤ ᱪᱟᱸᱫᱽ ᱮ ᱚᱱᱠᱟᱭᱮᱫ ᱠᱟᱱᱟ᱾ ᱢᱟᱹᱱᱢᱤ ᱵᱟᱫ ᱠᱟᱛᱮ ᱥᱮᱛᱟ ᱯᱩᱥᱤᱢ ᱡᱟᱱᱟᱢ ᱞᱮᱱᱠᱷᱟᱱ ᱵᱷᱟᱹᱜᱤ ᱠᱚᱜᱼᱟ᱾ ᱩᱱᱤ ᱢᱮᱱ ᱦᱚᱪᱚᱭᱮᱫᱟ ᱵᱚᱞᱮ ᱟᱢ ᱫᱚ ᱢᱟᱹᱱᱢᱤ ᱫᱚ ᱵᱟᱝ ᱠᱟᱱᱟ, ᱫᱟᱹᱱᱢᱤ ᱠᱟᱱᱟᱢ, ᱟᱢ ᱫᱚ ᱥᱮᱛᱟ ᱯᱩᱥᱤ ᱴᱷᱮᱱ ᱠᱷᱚᱱ ᱡᱟᱱᱟᱢ ᱞᱮᱱᱠᱷᱟᱱ ᱫᱚ ᱠᱷᱩᱵ ᱡᱩᱛ ᱠᱚᱜᱼᱟ, ᱚᱱᱟ ᱠᱟᱛᱷᱟ ᱢᱮᱱ ᱦᱚᱪᱚᱭᱮᱫᱟ᱾ ᱪᱚᱞᱚ ᱪᱮᱛᱟᱱ ᱥᱮᱫ ᱵᱚᱱ ᱪᱟᱞᱟᱣ ᱞᱮᱱᱜᱮ᱾ ᱵᱤ ᱮᱥ ᱦᱮᱢᱵᱨᱚᱢ ᱢᱮᱱᱫᱟ, ᱟᱢ ᱫᱚ ᱛᱤᱥᱮᱢ ᱢᱟᱥᱴᱟᱨ ᱮᱱᱟ ᱚᱱᱤᱞ ᱠᱚᱠᱞᱚ? ᱚᱱᱟ ᱪᱮᱛᱟᱱ ᱨᱮᱧ ᱠᱚᱢᱮᱱᱴ ᱠᱟᱜᱼᱟ ᱥᱩᱪᱟᱸᱫᱽ ᱢᱟᱨᱰᱤ᱾ ᱥᱩᱪᱟᱸᱫᱽ ᱢᱟᱨᱰᱤ ᱠᱚᱢᱮᱱᱴ, ᱢᱟᱱᱮ ᱩᱱᱤ ᱢᱮᱱ ᱦᱚᱪᱚᱭᱮᱫᱟ, ᱟᱢᱟᱜ ᱵᱚᱦᱚᱜ ᱫᱚ ᱨᱳᱥᱴᱟᱨ ᱠᱚ ᱜᱟᱹᱲ ᱢᱟᱨᱟᱣ ᱪᱟᱵᱟᱣ ᱟᱠᱟᱫ ᱛᱟᱢᱟ, ᱚᱱᱟᱛᱮ ᱟᱹᱞᱴᱩ ᱟᱹᱞᱴᱩ ᱟᱹᱞᱴᱩᱢ ᱵᱚᱠᱟᱜ ᱠᱟᱱᱟ, ᱩᱱᱤ ᱚᱱᱠᱟᱭᱮᱫᱟ, ᱴᱷᱤᱠ ᱜᱮᱭᱟ᱾ ᱪᱚᱞᱚ ᱪᱮᱛᱟᱱ ᱥᱮᱫ ᱵᱚᱱ ᱧᱮᱞ ᱠᱟᱜ ᱞᱮᱜᱮ᱾ ᱢᱟᱨᱥᱟᱞ ᱢᱟᱨᱰᱤ ᱠᱚᱢᱮᱱᱴ ᱠᱟᱜᱼᱟ, ᱱᱤᱛ ᱫᱚ ᱱᱮᱜᱮᱴᱤᱵᱷ ᱠᱟᱛᱷᱟ ᱠᱚ ᱫᱟᱯᱟᱞ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩᱢ ᱥᱚᱸᱜᱮ ᱛᱟᱨᱟᱭ ᱠᱟᱱᱟ, ᱢᱟᱞᱚᱛᱤ ᱢᱩᱨᱢᱩ ᱡᱤᱛᱠᱟᱹᱨ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱴᱷᱤᱠ ᱜᱮᱭᱟ᱾ ᱚᱱᱟ ᱪᱮᱛᱟᱱ ᱨᱮ ᱡᱚᱭᱚᱱᱛᱚ ᱦᱟᱸᱥᱫᱟᱭ ᱠᱚᱢᱮᱱᱴ ᱠᱟᱜᱼᱟ, ᱟᱢ ᱠᱷᱚᱠᱨᱚ ᱫᱚ ᱛᱤᱥ ᱦᱚᱸ ᱵᱟᱢ ᱥᱩᱫᱷᱟᱹᱨᱚᱜᱼᱟ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜᱼᱟ, ᱥᱨᱤᱱᱟᱛᱷ ᱥᱚᱨᱮᱱᱮ ᱠᱚᱢᱮᱱᱴ ᱠᱟᱜᱼᱟ, ᱡᱟᱱᱣᱟᱨ ᱠᱷᱚᱱ ᱪᱤᱞᱤ ᱦᱚᱸ ᱵᱟᱢ ᱵᱮᱱᱟᱜᱼᱟ ᱚᱱᱤᱞ, ᱟᱢ ᱫᱚ ᱵᱟᱲᱟᱭ ᱢᱮᱱᱟᱜᱼᱟ, ᱚᱠᱚᱭ ᱨᱮᱱ ᱵᱷᱚᱠᱛᱚ ᱦᱚᱸ ᱛᱮᱭᱟᱨ ᱨᱮᱱᱟᱜ ᱡᱳᱜᱽᱜᱚ ᱦᱚᱲ ᱜᱮᱢ ᱵᱟᱝ ᱠᱟᱱᱟ, ᱱᱤᱭᱟᱹ ᱜᱮ ᱥᱟᱹᱨᱤ ᱠᱟᱛᱷᱟ ᱠᱟᱱᱟ᱾ ᱴᱷᱤᱠ ᱜᱮᱭᱟ᱾ ᱚᱱᱟ ᱛᱟᱭᱚᱢ ᱦᱟᱸᱥᱫᱟ ᱚᱯᱷᱤᱥᱤᱭᱟᱞ ᱮ ᱠᱚᱢᱮᱱᱴ ᱠᱟᱜᱼᱟ, ᱱᱩᱭᱟᱜ ᱵᱷᱤᱰᱤᱭᱳ ᱫᱚ ᱟᱞᱚᱯᱮ ᱧᱮᱞᱟ, ᱵᱷᱤᱭᱩ ᱮ ᱧᱟᱢ ᱮᱫᱟ᱾ ᱟᱨ ᱪᱮᱱᱮᱞ ᱟᱱᱥᱟᱵᱥᱠᱨᱟᱭᱤᱵ ᱠᱟᱛᱟᱭ ᱯᱮ᱾ ᱦᱟᱸᱥᱫᱟ ᱚᱯᱷᱤᱥᱤᱭᱟᱞ ᱜᱚᱢᱠᱮᱭ ᱢᱮᱱᱮᱫ ᱠᱟᱱᱟ, ᱟᱹᱰᱤ ᱱᱟᱯᱟᱭ ᱠᱟᱛᱷᱟᱭ ᱢᱮᱱ ᱠᱟᱜᱼᱟ, ᱟᱹᱰᱤ ᱵᱩᱡᱷᱟᱹᱣᱟᱱ ᱠᱟᱛᱷᱟᱭ ᱢᱮᱱ ᱠᱟᱜᱼᱟ᱾ ᱱᱚᱣᱟ ᱫᱚ ᱟᱫᱚ ᱟᱵᱚ ᱚᱰᱤᱭᱮᱱᱥ ᱠᱚ ᱡᱟᱦᱟᱸᱭ ᱢᱮᱱᱟᱜ ᱵᱚᱱᱟ, ᱵᱩᱡᱽ ᱡᱟᱹᱨᱩᱲ ᱠᱟᱱᱟ᱾ ᱟᱹᱰᱤ ᱵᱩᱡᱷᱟᱹᱣᱟᱱ ᱠᱟᱛᱷᱟ ᱱᱩᱭ ᱫᱚ ᱞᱟᱹᱭ ᱦᱚᱪᱚ ᱠᱟᱜᱼᱟ ᱦᱟᱸᱥᱫᱟ ᱚᱯᱷᱤᱥᱤᱭᱟᱞ᱾ ᱜᱚᱢᱠᱮ ᱫᱚ, ᱴᱷᱤᱠ ᱜᱮᱭᱟ᱾ ᱟᱨ ᱢᱤᱫ ᱫᱚᱢ ᱤᱧ ᱞᱟᱹᱭ ᱯᱮ ᱠᱟᱱᱟ ᱯᱟᱲᱦᱟᱣ ᱠᱟᱛᱮ ᱪᱮᱫ ᱮ ᱢᱮᱱᱫᱟ, ᱱᱩᱭᱟᱜ ᱵᱷᱤᱰᱤᱭᱳ ᱫᱚ ᱟᱞᱚᱯᱮ ᱧᱮᱞᱟ, ᱵᱷᱤᱭᱩᱥ ᱮᱢᱟᱭ ᱧᱟᱢ ᱮᱫᱟ᱾ ᱟᱨ ᱢᱤᱫ ᱫᱚᱢ ᱯᱟᱲᱦᱟᱣ ᱠᱟᱛᱮ ᱟᱸᱡᱚᱢ ᱵᱚᱱ ᱠᱟᱱᱟ, ᱱᱩᱭᱟᱜ ᱵᱷᱤᱰᱤᱭᱳ ᱫᱚ ᱟᱞᱚᱯᱮ ᱧᱮᱞᱟ, ᱵᱷᱤᱭᱩᱥ ᱮ ᱧᱟᱢ ᱮᱫᱟ, ᱟᱨ ᱪᱮᱱᱮᱞ ᱟᱱᱥᱟᱵᱥᱠᱨᱟᱭᱤᱵ ᱠᱟᱛᱟᱭ ᱯᱮ, ᱴᱷᱤᱠ ᱜᱮᱭᱟ, ᱚᱱᱟ ᱠᱟᱛᱷᱟᱭ ᱢᱮᱱ ᱦᱚᱪᱚᱭᱮᱫᱟ᱾ ᱟᱹᱰᱤ ᱵᱩᱡᱷᱟᱹᱣᱟᱱ ᱠᱟᱛᱷᱟᱭ ᱞᱟᱹᱭ ᱠᱟᱜᱼᱟ᱾ ᱪᱚᱞᱚ ᱴᱷᱤᱠ ᱜᱮᱭᱟ, ᱪᱮᱛᱟᱱ ᱥᱮᱫ ᱵᱚᱱ ᱧᱮᱞ ᱠᱟᱜ ᱞᱮᱜᱮ᱾ ᱴᱷᱟᱢᱠᱟ ᱥᱚᱨᱮᱱ, ᱴᱷᱟᱢᱠᱟ ᱥᱚᱨᱮᱱᱮ ᱢᱮᱱᱫᱟ, ᱟᱢ ᱫᱚ ᱥᱟᱹᱨᱤ ᱠᱟᱛᱷᱟ ᱦᱚᱲ ᱫᱚᱢ ᱵᱟᱝ ᱠᱟᱱᱟ᱾ ᱢᱟᱱᱮ ᱩᱱᱤ ᱢᱮᱱᱫᱟ, ᱟᱢ ᱫᱚ ᱥᱟᱹᱨᱤ ᱠᱟᱛᱷᱟ ᱨᱚᱲ ᱦᱚᱲ ᱫᱚᱢ ᱵᱟᱝ ᱠᱟᱱᱟ, ᱟᱢ ᱫᱚ ᱡᱟᱱᱣᱟᱨ ᱠᱟᱱᱟᱢ, ᱥᱮᱛᱟ ᱰᱮᱠᱮ᱾ ᱚᱱᱟ ᱪᱮᱛᱟᱱ ᱨᱮᱵᱚᱱ ᱧᱮᱞ ᱫᱟᱲᱮᱭᱟᱜᱼᱟ, ᱥᱩᱥᱟᱱᱛᱚ ᱦᱟᱸᱥᱫᱟᱭ ᱠᱚᱢᱮᱱᱴ ᱟᱠᱟᱫᱼᱟ, ᱳ ᱠᱭᱟ, ᱚᱠᱚᱭ ᱠᱚ ᱥᱩᱫᱷᱩ ᱠᱚᱢᱮᱱᱴ ᱯᱮ ᱧᱮᱞ ᱮᱫᱟ? ᱥᱩᱥᱟᱱᱛᱚ ᱦᱟᱸᱥᱫᱟ ᱜᱮ ᱟᱨᱚᱭ ᱢᱮᱱᱫᱟ, ᱚᱠᱚᱭ ᱠᱚ ᱥᱩᱫᱷᱩ ᱠᱚᱢᱮᱱᱴ ᱯᱮ ᱯᱟᱲᱦᱟᱣ ᱮᱫᱟ? ᱤᱱᱟᱹ ᱪᱮᱛᱟᱱ ᱨᱮ ᱯᱷᱤᱞᱢ ᱮᱱᱴᱟᱨᱴᱮᱱᱢᱮᱱᱴ ᱵᱚᱭᱦᱟ ᱢᱮᱱ ᱦᱚᱪᱚᱭᱮᱫᱟ, ᱵᱷᱟᱫᱚᱨ ᱵᱚᱸᱜᱟ ᱞᱟᱝᱴᱟ ᱥᱮᱛᱟ ᱴᱷᱮᱱ ᱞᱟᱝ ᱰᱮᱥ ᱦᱚᱪᱚ ᱢᱮᱭᱟ, ᱛᱚᱵᱮᱢ ᱵᱩᱡᱟ᱾ ᱢᱟᱱᱮ ᱱᱩᱱᱟᱹᱜ ᱜᱟᱱ ᱚᱰᱤᱭᱮᱱᱥ ᱫᱤᱥᱚᱢ ᱦᱚᱲ ᱠᱚ ᱨᱟᱸᱜᱟᱣ ᱠᱟᱱᱟ ᱱᱩᱭᱟᱜ ᱠᱟᱛᱷᱟ ᱟᱸᱡᱚᱢ ᱠᱟᱛᱮ, ᱢᱟᱱᱮ ᱦᱤᱥᱟᱹᱵᱮᱨ ᱵᱟᱦᱨᱮ, ᱥᱤᱢᱟᱹᱱᱟᱨ ᱵᱟᱦᱨᱮ, ᱟᱹᱰᱤ ᱤᱫᱽᱨᱤ ᱠᱚ ᱟᱹᱭᱠᱟᱹᱣ ᱮᱫᱟ᱾ ᱠᱟᱨᱚᱱ ᱪᱮᱫᱟᱜ ᱥᱮ ᱱᱩᱭ ᱟᱵᱚᱨᱮᱱ ᱥᱚᱢᱟᱡᱽ ᱜᱚᱜᱚ ᱚᱯᱚᱢᱟᱱ ᱵᱚᱫᱱᱟᱢ ᱥᱮᱱᱟᱜ ᱠᱳᱥᱤᱥᱮᱫ ᱠᱟᱱᱟ᱾ ᱱᱚᱣᱟ ᱫᱚ ᱮᱠᱟᱞ ᱜᱮ ᱵᱩᱜᱤ ᱫᱚ ᱵᱟᱝ ᱠᱟᱱᱟ, ᱮᱠᱵᱟᱨ ᱵᱟᱹᱲᱤᱡ ᱠᱟᱱᱟ ᱱᱚᱣᱟ ᱫᱚ, ᱴᱷᱤᱠ ᱜᱮᱭᱟ, ᱟᱹᱰᱤ ᱛᱮ ᱟᱹᱰᱤ ᱵᱟᱹᱲᱤᱡ ᱠᱟᱱᱟ ᱱᱚᱣᱟ ᱫᱚ, ᱮᱠᱵᱟᱨ ᱚᱱᱱᱟᱭ ᱠᱟᱹᱢᱤᱭᱮᱫᱟ ᱱᱚᱣᱟ ᱫᱚ᱾ ᱫᱤᱥᱚᱢ ᱦᱚᱲ ᱚᱱᱟ ᱛᱮᱜᱮ ᱨᱟᱸᱜᱟᱣ ᱠᱷᱮᱯᱟᱣ ᱠᱟᱛᱮ, ᱨᱟᱸᱜᱟᱣ ᱠᱟᱛᱮ ᱱᱚᱣᱟ ᱠᱚ ᱠᱚᱢᱮᱱᱴ ᱟᱭ ᱠᱟᱱᱟ ᱱᱚᱣᱟ ᱠᱚᱫᱚ, ᱴᱷᱤᱠ ᱜᱮᱭᱟ᱾ ᱪᱚᱞᱚ ᱞᱟᱦᱟ ᱥᱮᱫ ᱵᱚᱱ ᱧᱮᱞ ᱠᱟᱜ ᱞᱮᱜᱮ ᱪᱮᱫ ᱠᱚ ᱚᱞ ᱠᱟᱜᱼᱟ᱾ ᱞᱟᱞ ᱢᱳᱦᱚᱱ ᱦᱮᱢᱵᱨᱚᱢ ᱮ ᱠᱚᱢᱮᱱᱴ ᱠᱟᱜᱼᱟ, ᱚᱱᱤᱞ ᱪᱚᱱᱫᱨᱚ ᱢᱟᱨᱰᱤ, ᱟᱢ ᱤᱧ ᱢᱮᱛᱟᱢ, ᱟᱢ ᱫᱚ ᱟᱢ ᱞᱮᱠᱟ ᱜᱤᱫᱽᱨᱟᱹ ᱠᱚ ᱥᱤᱠᱷᱱᱟᱹᱛ ᱠᱚᱢ, ᱢᱮᱱᱠᱷᱟᱱ ᱢᱟᱞᱚᱛᱤ ᱫᱤᱫᱤ ᱛᱟᱹᱠᱤᱱ ᱵᱟᱨᱮ ᱛᱮᱫᱚ ᱟᱞᱚᱢ ᱦᱤᱝᱥᱟᱹᱜᱼᱟ, ᱚᱱᱟ ᱠᱟᱛᱷᱟᱭ ᱢᱮᱱ ᱦᱚᱪᱚᱭᱮᱫᱟ᱾ ᱤᱱᱟᱹ ᱯᱚᱨᱮ ᱨᱟᱢ ᱢᱟᱱᱵᱤᱨ ᱦᱮᱢᱵᱨᱚᱢ, ᱢᱟᱱᱵᱤᱨ ᱦᱮᱢᱵᱨᱚᱢ ᱮ ᱠᱚᱢᱮᱱᱴ ᱠᱟᱜᱼᱟ, ᱚᱱᱤᱞ, ᱟᱢ ᱫᱚ ᱟᱢ ᱟᱭᱳᱣᱟᱜ ᱰᱮᱥ ᱠᱷᱚᱱ ᱫᱚ ᱵᱟᱢ ᱡᱟᱱᱟᱢ ᱠᱟᱱᱟ, ᱟᱢ ᱫᱚ ᱥᱩᱠᱨᱤ ᱰᱮᱥ ᱠᱷᱚᱱᱮᱢ ᱡᱟᱱᱟᱢ ᱞᱮᱱᱟ, ᱴᱷᱤᱠ ᱜᱮᱭᱟ᱾ ᱢᱟᱱᱮ ᱱᱩᱱᱟᱹᱜ ᱜᱟᱱ ᱦᱤᱨᱠᱷᱟᱹ ᱩᱱᱤ ᱪᱮᱛᱟᱱ ᱛᱮ ᱚᱰᱤᱭᱮᱱᱥ ᱫᱤᱥᱚᱢ ᱦᱚᱲ ᱮᱱᱛᱮᱫ ᱠᱚ ᱫᱮᱠᱷᱟᱣᱮᱫ ᱠᱟᱱᱟ ᱱᱩᱭ ᱪᱮᱛᱟᱱ ᱛᱮ ᱥᱟᱹᱨᱤᱜᱮ, ᱮᱱᱛᱮ ᱨᱮᱦᱚᱸ ᱩᱱᱤ ᱢᱟᱱᱮ ᱵᱟᱭ ᱥᱩᱫᱷᱨᱟᱹᱜ ᱠᱟᱱᱟ, ᱟᱭᱟᱜ ᱢᱟᱱᱮ ᱠᱟᱛᱷᱟ ᱢᱟᱱᱮ ᱵᱟᱭ ᱨᱮᱵᱮᱱᱚᱜ ᱠᱟᱱᱟ, ᱡᱮ ᱵᱚᱞᱮ ᱦᱟᱨ ᱵᱟᱭ ᱢᱟᱱᱟᱜ ᱠᱟᱱᱟ, ᱴᱷᱤᱠ ᱜᱮᱭᱟ, ᱦᱟᱨᱟᱣ ᱪᱩᱠᱟᱹᱣ ᱠᱟᱱᱟᱭ᱾ ᱟᱨ ᱫᱤᱥᱚᱢ ᱦᱚᱲ ᱩᱱᱤᱭᱟᱜ ᱦᱮᱸᱫᱮ ᱠᱟᱹᱨᱛᱩᱛ ᱠᱟᱞᱟ ᱠᱟᱹᱨᱛᱩᱛ ᱠᱚ ᱵᱟᱲᱟᱭ ᱪᱩᱠᱟᱹᱣ ᱠᱟᱜᱼᱟ, ᱮᱱᱛᱮ ᱨᱮᱦᱚᱸ ᱩᱱᱤ ᱦᱟᱨ ᱵᱟᱭ ᱢᱟᱱᱟᱜ ᱠᱟᱱᱟ᱾ ᱵᱚᱭᱦᱟ, ᱱᱩᱭ ᱥᱩᱫᱷᱨᱟᱹᱣ ᱞᱟᱹᱜᱤᱫ ᱛᱮᱫᱚ ᱱᱚᱝᱠᱟ ᱛᱮᱫᱚ ᱵᱟᱭ ᱥᱩᱫᱷᱨᱟᱹᱜᱼᱟ᱾ ᱡᱩᱫᱤ ᱱᱩᱭ ᱥᱩᱫᱷᱨᱟᱹᱣ ᱞᱟᱜᱟᱜ ᱠᱷᱟᱡ, ᱛᱚ ᱟᱯᱮ ᱫᱤᱥᱚᱢ ᱦᱚᱲ ᱴᱷᱮᱱ ᱥᱩᱫᱷᱨᱟᱹᱣᱟ, ᱫᱤᱥᱚᱢ ᱦᱚᱲ ᱜᱮᱯᱮ ᱥᱩᱫᱷᱨᱟᱹᱣ ᱫᱟᱲᱮᱭᱟᱭᱟ᱾ ᱠᱟᱨᱚᱱ ᱪᱮᱫᱟᱜ ᱥᱮ ᱩᱱᱤᱭᱟᱜ ᱵᱷᱤᱰᱤᱭᱳ ᱡᱟ ᱯᱮ ᱟᱲᱟᱜᱟ, ᱵᱷᱤᱰᱤᱭᱳ ᱜᱮ ᱟᱞᱚᱯᱮ ᱧᱮᱞ ᱛᱟᱭᱟ, ᱯᱚᱨᱤᱥᱠᱟᱨ ᱜᱚᱞᱯᱚ ᱪᱟᱵᱟᱭᱮᱱᱟ᱾ ᱤᱱᱟᱹᱜ ᱜᱟᱱ ᱠᱟᱛᱷᱟ ᱜᱮ ᱵᱟᱝ ᱪᱟᱞᱟᱜᱼᱟ, ᱴᱷᱤᱠ ᱜᱮᱭᱟ᱾ ᱟᱫᱚᱭ ᱵᱩᱡᱷᱟᱹᱣᱟ ᱱᱟᱦᱟᱜ, ᱟᱹᱰᱤ ᱟᱭᱢᱟ ᱜᱟᱱ ᱱᱚᱝᱠᱟᱱᱟᱜ ᱠᱚᱢᱮᱱᱴ ᱧᱮᱞᱚᱜᱚᱜ ᱠᱟᱱᱟ, ᱟᱹᱰᱤ ᱟᱭᱢᱟ ᱜᱟᱱ᱾ ᱤᱱᱟᱹ ᱪᱮᱛᱟᱱ ᱨᱮ ᱧᱮᱞ ᱫᱟ, ᱪᱮᱫ ᱛᱤᱡᱩ ᱱᱟᱹᱨᱤ, ᱤᱱᱟᱹ ᱪᱮᱛᱟᱱ ᱨᱮ ᱧᱮᱞᱚᱜᱚᱜ ᱠᱟᱱᱟ, ᱢᱩᱱᱥᱤ ᱵᱞᱚᱜ ᱮ ᱢᱮᱱ ᱦᱚᱪᱚᱭᱮᱫᱟ, ᱟᱢ ᱞᱮᱠᱟᱱ ᱞᱮᱞᱦᱟ ᱢᱟᱹᱱᱢᱤ ᱫᱚ ᱱᱚᱣᱟ ᱫᱷᱟᱹᱨᱛᱤ ᱨᱮ ᱟᱹᱣᱨᱤ ᱠᱚ ᱡᱟᱱᱟᱢᱚᱜᱼᱟ᱾ ᱮᱭᱟ ᱥᱤᱠᱷᱱᱟᱹᱛ ᱟᱲᱟᱝ ᱧᱟᱢ ᱡᱟᱹᱨᱩᱲ ᱠᱟᱱᱟ, ᱡᱟᱦᱟᱱᱟᱜ ᱵᱷᱟᱥᱟ ᱛᱮᱜᱮ ᱦᱩᱭᱮᱱ᱾ ᱡᱩᱫᱤ ᱱᱩᱠᱤᱱ ᱠᱤᱱ ᱵᱷᱩᱞ ᱮᱫᱟ, ᱟᱢ ᱠᱷᱚᱱ ᱥᱟᱹᱨᱤ ᱟᱢ ᱵᱷᱩᱞ ᱞᱮᱫᱟ, ᱮᱱᱠᱷᱟᱱ ᱥᱟᱹᱦᱤ ᱰᱟᱦᱟᱨ ᱞᱟᱹᱭᱟᱠᱤᱱ ᱢᱮ᱾ ᱴᱷᱤᱠ ᱜᱮᱭᱟ, ᱵᱟᱨ ᱦᱚᱲ ᱠᱤᱱ ᱠᱚᱢᱮᱱᱴ, ᱞᱟᱭᱤᱠ ᱠᱟᱫᱟ᱾ ᱮᱵᱟᱨ ᱴᱩᱞᱩᱠ ᱢᱩᱨᱢᱩᱭ ᱠᱚᱢᱮᱱᱴ ᱠᱟᱜᱼᱟ, ᱟᱢ ᱫᱚ ᱵᱷᱤᱰᱤᱭᱳ ᱟᱞᱚᱢ ᱵᱮᱱᱟᱣᱟ ᱠᱚᱠᱞᱚ, ᱟᱢᱟᱜ ᱵᱷᱤᱰᱤᱭᱳ ᱵᱮᱥ ᱜᱮᱞᱮ ᱧᱮᱞ ᱮᱫᱟ᱾ ᱚᱸᱰᱮ ᱫᱚ ᱵᱟᱹᱲᱤᱡ ᱜᱮᱞᱮ ᱧᱮᱞ ᱮᱫᱟ, ᱵᱮᱥ ᱜᱮ ᱫᱚ ᱵᱮᱥ ᱜᱮ ᱚᱞ ᱠᱟᱜᱼᱟ, ᱵᱮᱥ ᱜᱮᱞᱮ ᱧᱮᱞ ᱮᱫᱟ ᱠᱚᱠᱞᱚ᱾ ᱛᱷᱚᱲᱟ ᱜᱟᱱ ᱢᱮᱥᱮᱡᱽ ᱨᱮ ᱚᱞ ᱨᱮ ᱛᱷᱚᱲᱟ ᱜᱟᱱ ᱜᱟᱲᱵᱟᱲᱤ ᱦᱩᱭ ᱠᱟᱱᱟ᱾ ᱪᱚᱞᱚ ᱠᱳᱭ ᱵᱟᱛ ᱵᱟᱝ ᱠᱟᱱᱟ, ᱱᱚ ᱡᱚᱱ ᱠᱚ ᱞᱟᱭᱤᱠ ᱠᱟᱣᱫᱟ, ᱴᱷᱤᱠ ᱜᱮᱭᱟ᱾ ᱚᱱᱟ ᱪᱮᱛᱟᱱ ᱨᱮ ᱟᱭᱟᱱ ᱢᱟᱨᱰᱤ ᱠᱚᱢᱮᱱᱴ ᱠᱟᱜᱼᱟ, ᱯᱚᱱᱰᱤᱛ ᱨᱚᱜᱷᱩᱱᱟᱛᱷ ᱢᱩᱨᱢᱩ ᱫᱚ ᱟᱢ ᱞᱮᱠᱟ ᱦᱤᱝᱥᱟᱹ ᱥᱩᱭᱟᱹ ᱦᱚᱲ ᱫᱚ ᱵᱟᱭ ᱛᱟᱦᱮᱸ ᱞᱮᱱᱟ᱾ ᱟᱴ ᱡᱚᱱ ᱠᱚ ᱞᱟᱭᱤᱠ ᱠᱟᱣᱫᱟ᱾ ᱤᱱᱟᱹ ᱪᱮᱛᱟᱱ ᱨᱮ ᱨᱩᱯᱪᱟᱸᱫᱽ ᱴᱩᱰᱩᱭ ᱠᱚᱢᱮᱱᱴ ᱠᱟᱜᱼᱟ, ᱯᱚᱱᱰᱤᱛ ᱨᱚᱜᱷᱩᱱᱟᱛᱷ ᱢᱩᱨᱢᱩ ᱟᱲᱟᱝ ᱫᱚ ᱟᱢᱟᱜ ᱢᱚᱪᱟ ᱨᱮ ᱵᱟᱭ ᱥᱚᱵᱷᱟᱜ ᱠᱟᱱᱟ᱾ ᱯᱟᱸᱪ ᱡᱚᱱ ᱠᱚ ᱞᱟᱭᱤᱠ ᱠᱟᱣᱫᱟ᱾ ᱚᱱᱟ ᱪᱮᱛᱟᱱ ᱨᱮ ᱩᱢᱮᱥ ᱦᱮᱢᱵᱨᱚᱢᱮ ᱠᱚᱢᱮᱱᱴ ᱠᱟᱜᱼᱟ, ᱟᱢ ᱥᱩᱠᱨᱤ ᱱᱟᱹᱛᱷᱩ ᱫᱚ ᱛᱤᱥ ᱠᱷᱚᱱᱮᱢ ᱢᱟᱥᱴᱟᱨ ᱮᱱᱟ? ᱴᱷᱤᱠ ᱜᱮᱭᱟ, ᱛᱚ ᱜᱟᱛᱮ ᱠᱚ ᱧᱮᱞ ᱠᱮᱫᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱠᱚᱢᱮᱱᱴ ᱵᱚᱠᱥ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱵᱟᱲᱟᱭ ᱦᱚᱸᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ ᱡᱮ ᱵᱚᱞᱮ ᱟᱹᱰᱤ ᱠᱷᱟᱛᱨᱟ, ᱟᱹᱰᱤ ᱡᱷᱟᱠᱟᱥ ᱵᱷᱟᱵᱮ ᱯᱮ ᱢᱟᱨ ᱟᱠᱟᱫᱮᱭᱟ, ᱱᱚᱝᱠᱟ ᱜᱮ ᱟᱨᱦᱚᱸ ᱡᱷᱟᱠᱟᱥ ᱦᱳᱱᱟ ᱪᱟᱦᱤᱭᱮ᱾ ᱠᱟᱨᱚᱱ ᱪᱮᱫᱟᱜ ᱥᱮ ᱤᱧ ᱵᱷᱤᱰᱤᱭᱳ ᱠᱚᱨᱮᱧ ᱞᱟᱹᱭᱟᱫ ᱯᱮ ᱛᱟᱦᱮᱱ ᱜᱮᱭᱟ ᱡᱮ ᱵᱚᱞᱮ ᱟᱯᱮ ᱦᱚᱸᱧ ᱢᱟᱨ ᱦᱚᱪᱚ ᱯᱮᱭᱟ, ᱛᱚ ᱤᱧ ᱟᱯᱮᱧ ᱢᱟᱨ ᱦᱚᱪᱚ ᱠᱮᱫ ᱯᱮᱭᱟ᱾ ᱟᱨ ᱵᱩᱡᱷᱟᱹᱣ ᱧᱟᱢ ᱠᱮᱫᱟ ᱯᱮ ᱚᱠᱚᱭ ᱚᱠᱟ ᱞᱮᱠᱟ ᱴᱟᱭᱤᱯ ᱯᱮ ᱢᱟᱨᱟᱣ ᱠᱟᱫᱮᱭᱟ, ᱟᱯᱮ ᱯᱮ ᱵᱟᱲᱟᱭ ᱠᱮᱫᱟ᱾ ᱟᱨᱦᱚᱸ ᱢᱟᱨᱟᱣ ᱫᱚ ᱡᱟᱹᱨᱩᱲ ᱠᱟᱱ ᱜᱮᱭᱟ ᱵᱚᱭᱦᱟ, ᱠᱟᱨᱚᱱ ᱪᱮᱫᱟᱜ ᱥᱮ ᱩᱱᱤ ᱵᱟᱭ ᱵᱩᱡᱷᱟᱹᱣᱮᱫ ᱠᱟᱱᱟ ᱥᱮ ᱟᱭᱟᱜ ᱵᱟᱹᱲᱤᱡ ᱚᱠᱟ ᱠᱟᱱᱟ ᱵᱟᱭ ᱴᱷᱤᱠᱟᱹ ᱫᱟᱲᱮᱭᱟᱜ ᱠᱟᱱᱟ ᱟᱨ ᱵᱟᱭ ᱵᱩᱡᱷᱟᱹᱣ ᱫᱟᱲᱮᱭᱟᱜ ᱠᱟᱱᱟ᱾ ᱛᱚ ᱚᱱᱤᱞ ᱠᱚᱠᱞᱚ, ᱚᱱᱤᱞ ᱢᱟᱛᱟᱞ, ᱤᱧ ᱟᱢᱤᱧ ᱢᱮᱛᱟᱢ ᱠᱟᱱᱟ, ᱟᱢ ᱫᱤᱥᱚᱢ ᱦᱚᱲᱟᱜ ᱢᱟᱨᱟᱣ ᱜᱮ ᱥᱟᱦᱟᱣ ᱞᱮᱢ, ᱚᱠᱟ ᱞᱮᱠᱟ ᱴᱟᱭᱤᱯ ᱛᱮᱠᱚ ᱢᱟᱨᱟᱣᱮᱫ ᱢᱮᱭᱟ ᱩᱱᱠᱩᱣᱟᱜ ᱜᱮ ᱥᱟᱦᱟᱣ ᱞᱮᱢ ᱵᱟᱲᱮ, ᱚᱱᱟ ᱛᱟᱭᱚᱢ ᱤᱧ ᱢᱟ ᱢᱤᱱᱟᱹᱧ ᱜᱮᱭᱟ ᱥᱮ᱾ ᱪᱮᱫ ᱮᱢ ᱜᱩᱱᱟᱹᱱ ᱠᱟᱱᱟ? ᱫᱤᱥᱚᱢ ᱦᱚᱲ ᱠᱚ ᱟᱲᱟᱜ ᱢᱮᱭᱟ? ᱛᱤᱥ ᱦᱚᱸ ᱵᱟᱠᱚ ᱟᱲᱟᱜ ᱢᱮᱭᱟ᱾ ᱱᱚᱝᱠᱟ ᱡᱩᱫᱤ ᱟᱢ ᱥᱚᱢᱟᱡᱽ ᱵᱟᱹᱭᱨᱤ, ᱥᱚᱢᱟᱡᱽ ᱵᱤᱨᱳᱫᱷᱤᱢ ᱠᱟᱹᱢᱤᱭᱟ, ᱜᱟᱸᱰᱨᱟ ᱞᱮᱠᱟ ᱵᱷᱤᱛᱨᱤ ᱵᱷᱤᱛᱨᱤ ᱛᱮ ᱥᱚᱢᱟᱡᱽ ᱨᱮᱱᱟᱜ ᱵᱷᱤᱛᱨᱤ ᱨᱮᱱᱟᱜ ᱟᱢ ᱡᱩᱫᱤᱢ ᱡᱚᱢᱟ, ᱥᱚᱢᱟᱡᱽ ᱡᱩᱫᱤᱢ ᱡᱚᱢᱟ ᱵᱷᱤᱛᱨᱤ ᱵᱷᱤᱛᱨᱤ ᱛᱮ, ᱚᱱᱟ ᱠᱤ ᱵᱷᱟᱞᱤᱢ ᱠᱟᱹᱢᱤᱭᱟ? ᱫᱤᱥᱚᱢ ᱦᱚᱲ ᱪᱤᱠᱟ ᱵᱟᱠᱚ ᱵᱩᱡᱷᱟᱹᱣ ᱢᱮᱭᱟ? ᱵᱩᱡᱷᱟᱹᱣ ᱢᱮᱭᱟ ᱠᱚ᱾ ᱛᱚ ᱚᱱᱟᱛᱤᱧ ᱢᱮᱱᱫᱟ, ᱚᱱᱤᱞ ᱠᱷᱚᱠᱨᱚ, ᱚᱱᱤᱞ ᱢᱟᱛᱟᱞ, ᱟᱢ ᱢᱟ ᱨᱚᱲ ᱛᱮᱢᱟ ᱵᱟᱢ ᱵᱩᱡᱷᱟᱹᱣᱟ, ᱟᱢ ᱫᱚ ᱴᱷᱤᱠ ᱱᱚᱝᱠᱟ ᱜᱮ ᱢᱟᱨᱟᱣ, ᱯᱨᱚᱛᱤᱫᱤᱱ ᱢᱟᱨᱟᱣ ᱢᱮ ᱦᱩᱭᱩᱜᱼᱟ, ᱯᱨᱚᱛᱤᱫᱤᱱ ᱟᱢ ᱱᱚᱝᱠᱟ ᱪᱟᱜᱟᱲ ᱛᱟᱢ ᱦᱩᱭᱩᱜᱼᱟ, ᱛᱟᱦᱞᱮ ᱵᱮᱥ ᱮᱢ ᱟᱹᱭᱠᱟᱹᱣᱟ᱾ ᱟᱨ ᱚᱱᱟ ᱪᱟᱜᱟᱲ ᱦᱚᱪᱚ ᱜᱮᱢ ᱠᱷᱚᱡᱚᱜ ᱠᱟᱱᱟ, ᱪᱚᱞᱚ ᱠᱳᱭ ᱵᱟᱛ ᱵᱟᱝ ᱠᱟᱱᱟ, ᱱᱚᱝᱠᱟ ᱜᱮ ᱵᱷᱤᱰᱤᱭᱳ ᱵᱮᱱᱟᱣ ᱤᱫᱤ ᱢᱮ ᱟᱢ ᱦᱚᱸ, ᱟᱨ ᱱᱤᱝᱠᱟ ᱜᱮ ᱟᱢ ᱠᱚ ᱪᱟᱜᱟᱲ ᱤᱫᱤ ᱛᱟᱢᱟ, ᱥᱮ ᱤᱧ ᱦᱚᱸᱧ ᱪᱟᱜᱟᱲ ᱤᱫᱤ ᱛᱟᱢᱟ, ᱴᱷᱤᱠ ᱜᱮᱭᱟ? ᱟᱞᱚᱢ ᱪᱤᱱᱛᱟᱹᱜᱼᱟ, ᱟᱢ ᱪᱮᱛᱟᱱ ᱛᱮ ᱟᱨᱦᱚᱸ ᱵᱷᱤᱰᱤᱭᱳ ᱦᱤᱡᱩᱜ ᱠᱟᱱᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾